ᱟᱜᱟᱨ ᱠᱚᱲᱟ ᱠᱚ ᱟᱯᱮ ᱡᱟᱦᱟᱸᱭ ᱠᱩᱲᱤ ᱟᱹᱰᱤ ᱨᱟᱹᱥᱠᱟᱹ ᱛᱮ, ᱟᱹᱰᱤ ᱢᱚᱡᱽ ᱛᱮ ᱟᱨ ᱟᱹᱰᱤ ᱩᱥᱟᱹᱨᱟ ᱟᱨ ᱟᱹᱰᱤ ᱡᱚᱞᱫᱤ ᱠᱚ ᱯᱚᱴᱟᱜ ᱠᱟᱱᱟ ᱟᱨ ᱠᱚ ᱫᱩᱞᱟᱹᱲᱮᱫ ᱯᱮᱭᱟ, ᱟᱨ ᱫᱩᱞᱟᱹᱲ ᱨᱮ ᱩᱱᱠᱩ ᱯᱩᱨᱟᱹ ᱯᱟᱜᱚᱞ ᱠᱚ ᱵᱮᱱᱟᱣ ᱯᱮᱭᱟ, ᱯᱟᱜᱚᱞ ᱵᱮᱱᱟᱣ ᱠᱟᱛᱮ ᱩᱱᱠᱩ ᱪᱮᱫ ᱠᱚ ᱢᱮᱛᱟ ᱯᱮ ᱠᱟᱱᱟ ᱠᱤ ᱤᱧ ᱫᱚ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ, ᱟᱢ ᱵᱮᱜᱚᱨ ᱫᱟᱠᱟ ᱡᱚᱢ ᱦᱚᱸ ᱵᱟᱝ ᱥᱟᱱᱟᱭᱮᱫᱤᱧᱟ, ᱨᱮᱸᱜᱮᱡ ᱦᱚᱸ ᱵᱟᱝ ᱨᱮᱸᱜᱮᱡ ᱫᱤᱧ, ᱤᱧ ᱫᱚ ᱟᱢ ᱜᱮ ᱫᱤᱱᱟᱹᱢ ᱜᱤᱧ ᱩᱭᱦᱟᱹᱨ ᱢᱮ ᱟᱨ ᱫᱤᱱᱟᱹᱢ ᱜᱮ ᱥᱮᱛᱟᱜ ᱟᱹᱭᱩᱵ ᱯᱷᱳᱱ ᱢᱮ, ᱜᱚᱴᱟ ᱧᱤᱫᱟᱹ ᱢᱳᱵᱟᱭᱤᱞ ᱨᱮ ᱪᱮᱴ ᱢᱮ ᱟᱨ ᱦᱟᱢᱮᱥᱟ ᱠᱷᱟᱹᱞᱤ ᱢᱮᱛᱟᱢᱟ ᱟᱢ ᱜᱤᱧ ᱫᱤᱥᱟᱹᱭᱮᱫ ᱢᱮ᱾ ᱛᱚ ᱯᱞᱤᱡᱽ ᱚᱱᱠᱟᱱ ᱜᱟᱞᱟᱛ ᱯᱷᱮᱢᱤᱞᱤ ᱟᱨ ᱜᱟᱞᱟᱛ ᱥᱳᱪ ᱨᱮ ᱟᱞᱚᱯᱮ ᱛᱟᱦᱮᱱᱟ᱾ ᱪᱮᱫᱟᱜ ᱥᱮ ᱜᱟᱛᱮ ᱠᱚ, ᱱᱮᱛᱟᱨ ᱠᱟᱛᱮ ᱠᱩᱲᱤ ᱜᱤᱫᱽᱨᱟᱹ ᱥᱟᱹᱨᱫᱤ ᱫᱩᱞᱟᱹᱲ ᱠᱟᱛᱮ ᱟᱨ ᱥᱟᱛ ᱡᱚᱱᱚᱢ ᱱᱤᱵᱷᱟᱹᱣ ᱞᱟᱹᱜᱤᱫ ᱵᱟᱯᱞᱟ ᱠᱟᱛᱷᱟ ᱢᱮᱱ ᱠᱟᱛᱮ, ᱠᱤᱨᱭᱟᱹ ᱠᱟᱛᱷᱟ ᱡᱚᱢ ᱠᱟᱛᱮ ᱫᱟᱹᱣᱲᱟᱹ ᱨᱮ ᱫᱮᱡᱚᱜ ᱞᱟᱦᱟ ᱨᱮᱠᱚ ᱟᱺᱜᱤᱨ ᱪᱟᱞᱟᱜ ᱠᱟᱱ ᱛᱟᱵᱚᱱᱟ᱾ ᱥᱟᱹᱨᱤ ᱥᱟᱹᱨᱤ ᱯᱮ ᱟᱸᱡᱚᱢ ᱠᱟᱫᱟ ᱜᱟᱛᱮ ᱠᱚ, ᱱᱤᱭᱟᱹ ᱫᱚ ᱨᱤᱭᱮᱞ ᱜᱷᱟᱴᱱᱟ ᱦᱩᱭᱩᱜ ᱠᱟᱱᱟ᱾ ᱚᱱᱠᱟ ᱜᱮ ᱛᱮᱦᱮᱧ ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱱᱟᱯᱟᱭ ᱥᱮᱨᱮᱧ ᱦᱮᱡ ᱠᱟᱱᱟ, ᱟᱹᱰᱤ ᱢᱳᱴᱤᱵᱷᱮᱥᱚᱱ ᱦᱮᱡ ᱠᱟᱱᱟ, ᱡᱟᱦᱟᱸ ᱠᱚ ᱢᱮᱛᱟᱜᱼᱟ ᱟᱭ ᱦᱮᱴ ᱞᱟᱵᱷ ᱭᱩ, ᱡᱟᱦᱟᱸ ᱫᱚ ᱜᱟᱛᱮ ᱠᱚ ᱟᱢ ᱫᱩᱞᱟᱹᱲ ᱠᱮᱫ ᱢᱮᱭᱟ ᱞᱟᱦᱟ ᱞᱟᱦᱟ ᱟᱨ ᱛᱟᱭᱚᱢ ᱛᱮᱫᱚᱭ ᱢᱮᱛᱟᱢ ᱠᱟᱱᱟ ᱤᱧ ᱫᱚ ᱵᱟᱹᱧ ᱠᱩᱥᱤᱭᱟᱢ ᱠᱟᱱᱟ, ᱚᱪᱚᱜ ᱢᱮ ᱤᱧ ᱠᱷᱚᱡ ᱫᱚ, ᱵᱮᱠᱟᱨ ᱜᱮᱭᱟᱢ᱾ ᱛᱚ ᱜᱟᱛᱮ ᱠᱚ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱨᱳᱢᱟᱱᱴᱤᱠ ᱟᱨ ᱛᱤᱱᱟᱹᱜ ᱢᱚᱡᱽ ᱢᱮᱱᱟᱜᱼᱟ ᱟᱨ ᱱᱟᱯᱟᱭ ᱢᱮᱱᱟᱜᱼᱟ ᱥᱮ ᱵᱟᱝ᱾ ᱥᱟᱶᱛᱮ ᱟᱵᱚᱨᱮᱱ ᱥᱚᱵᱥᱮ ᱥᱩᱯᱟᱨ ᱥᱤᱝᱜᱟᱨ ᱨᱚᱧᱡᱤᱛ ᱵᱟᱥᱠᱮ ᱥᱮᱨᱮᱧ ᱠᱟᱫ ᱛᱟᱵᱚᱱᱟ, ᱡᱟᱦᱟᱸ ᱫᱚ ᱟᱵᱚᱨᱮᱱ ᱟᱹᱰᱤ ᱱᱟᱯᱟᱭ ᱥᱤᱝᱜᱟᱨ ᱠᱟᱱ ᱛᱟᱵᱚᱱᱟ᱾ ᱳᱠᱮ, ᱥᱟᱶᱛᱮ ᱦᱮᱱᱟᱜ ᱛᱟᱵᱚᱱᱟ ᱥᱚᱵᱱᱟᱢ ᱴᱩᱰᱩ ᱫᱤᱫᱤ ᱟᱨ ᱠᱤᱥᱴᱩ ᱵᱟᱥᱠᱮ ᱦᱤᱨᱳ ᱦᱤᱨᱳ᱾ ᱳᱠᱮ᱾ ᱞᱟᱦᱟ ᱨᱮᱢᱟ ᱢᱮᱛᱟ